ᱮᱱᱟᱝᱤᱧ ᱢᱮᱱ ᱠᱮᱫ᱾ ᱛᱮᱦᱮᱧ ᱫᱚ ᱟᱲᱮᱧ ᱥᱟᱢᱟᱜᱮᱜᱼᱟ᱾ ᱜᱚᱴᱟ ᱮᱛᱚᱢ ᱮᱛᱚᱢ ᱛᱤᱧ ᱢᱟᱜᱟ᱾ ᱮᱱᱮᱢ ᱥᱮᱱᱮ ᱦᱤᱡᱩᱜ ᱠᱟᱱᱟ᱾ ᱛᱚᱲᱟ ᱪᱮᱫ ᱞᱮᱠᱟ ᱛᱩᱫᱩᱜ ᱠᱟᱱᱟ? ᱵᱮᱥ ᱜᱮ᱾ ᱛᱤᱱᱟᱹᱜ ᱜᱟᱱ ᱟᱢ ᱫᱚᱢ ᱛᱩᱫ ᱠᱮᱜᱼᱟ? 10ᱴᱤ᱾ 10ᱴᱤ? ᱦᱳᱭ᱾ 10ᱴᱤ ᱨᱮᱫᱚ ᱛᱤᱱᱟᱹᱜ ᱜᱟᱱᱰᱟ ᱦᱩᱭᱩᱜ ᱠᱟᱱᱟ? ᱵᱟᱹᱧ ᱵᱟᱰᱟᱭᱟ᱾ ᱤᱧ ᱵᱟᱰᱟᱭᱟ 10ᱴᱤ᱾ ᱵᱟᱨᱭᱟ᱾ ᱵᱟᱨᱭᱟ᱾ ᱵᱟᱨ ᱜᱟᱱᱰᱟ᱾ ᱵᱟᱨ ᱜᱟᱱᱰᱟ᱾ ᱵᱟᱨᱭᱟ᱾ ᱟᱞᱮ ᱫᱚ ᱛᱮᱦᱮᱧ ᱛᱚᱲᱟ, ᱟᱞᱮ ᱫᱚ ᱛᱮᱦᱮᱧ ᱟᱹᱪᱩ ᱟᱠᱟᱫ ᱞᱮᱭᱟ ᱠᱚ, ᱛᱚᱲᱟ ᱞᱮ ᱛᱩᱫᱮᱜᱼᱟ᱾ ᱟᱹᱰᱤ ᱜᱟᱱ ᱛᱚᱲᱟ ᱞᱮ ᱛᱩᱫ ᱠᱮᱜᱼᱟ ᱟᱨ ᱨᱚᱦᱚᱭ ᱱᱟᱜ ᱞᱮ ᱥᱮᱱᱚᱜᱼᱟ᱾ ᱨᱚᱦᱚᱭ ᱵᱟᱹᱫᱽ ᱨᱮ ᱱᱟᱜ ᱵᱟᱵᱚᱱ ᱢᱮᱱᱟ᱾ ᱟᱨ ᱨᱚᱦᱚᱭ ᱟᱛᱮ ᱱᱟᱜ ᱞᱮ ᱫᱮᱠᱷᱟᱣ ᱟᱯᱮᱭᱟ᱾ ᱟᱨ ᱱᱟᱦᱟᱜ ᱤᱧ ᱨᱚᱦᱚᱭ ᱛᱩᱫ ᱤᱧ ᱦᱮᱡ ᱟᱠᱟᱱᱟ ᱟᱨ ᱛᱚᱲᱟᱧ ᱛᱩᱫᱮᱜᱼᱟ ᱟᱨ ᱱᱟᱦᱟᱜ ᱤᱧ ᱨᱚᱦᱚᱭᱟ᱾ ᱟᱨ ᱱᱚᱣᱟ ᱛᱚᱲᱟ ᱦᱚᱸ ᱟᱹᱰᱤ ᱱᱟᱯᱟᱭ ᱛᱩᱫᱩᱜ ᱠᱟᱱᱟ᱾ ᱟᱞᱮ ᱥᱮᱫ ᱢᱟ ᱩᱱᱟᱹᱜ ᱥᱤᱛᱩᱝ ᱠᱟᱱᱟ ᱟᱨ ᱱᱚᱝᱠᱟ ᱥᱤᱛᱩᱝ ᱨᱮᱦᱚᱸ ᱞᱮ ᱠᱟᱹᱢᱤ ᱠᱟᱱ ᱜᱮᱭᱟ᱾ ᱛᱮᱦᱮᱧ ᱫᱚᱞᱮ ᱨᱚᱦᱚᱭ ᱠᱟᱱᱟ ᱟᱨ ᱞᱮ ᱟᱹᱪᱩ ᱟᱠᱟᱫ ᱠᱚᱣᱟ᱾ ᱟᱨ ᱮᱱᱟᱝ ᱠᱷᱚᱱ ᱞᱮ ᱨᱚᱦᱚᱭ ᱠᱟᱱᱟ, 9ᱴᱟ ᱠᱷᱚᱱ 12ᱴᱟ ᱦᱟᱹᱨᱤᱡ ᱞᱮ ᱨᱚᱦᱚᱭᱟ᱾ ᱟᱨ ᱫᱟᱠᱟ ᱞᱮ ᱡᱚᱢᱟ, ᱟᱨᱦᱚᱸ 2ᱴᱟ ᱨᱮᱞᱮ ᱥᱟᱵᱚᱜᱼᱟ, 5ᱴᱟ ᱛᱮᱫᱚ ᱞᱮ ᱵᱷᱟᱜᱟᱜᱼᱟ᱾ ᱟᱨ ᱞᱮ ᱨᱚᱦᱚᱭ ᱦᱩᱭ ᱪᱟᱵᱟ ᱠᱮᱜᱼᱟ᱾ ᱱᱚᱰᱮ 7-8 ᱡᱚᱱ ᱠᱚ ᱠᱟᱹᱢᱤ ᱠᱟᱛᱷᱟ, ᱟᱞᱮ ᱪᱷᱚ ᱡᱚᱱ ᱛᱮᱞᱮ ᱯᱩᱨᱟᱹᱣ ᱠᱮᱜᱼᱟ᱾ ᱢᱟ ᱛᱚᱵᱮ ᱠᱷᱟᱱ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱜᱷᱚᱱᱴᱤ ᱵᱚᱴᱚᱢ ᱦᱚᱸ ᱫᱟᱵᱟᱣ ᱛᱟᱨᱟᱭ ᱯᱮ᱾